ᱨᱟᱹᱜᱤ ᱜᱮᱢ ᱵᱩᱡᱷᱟᱹᱣ ᱪᱟᱵᱟᱭᱟ᱾ ᱵᱮᱲᱟ ᱚᱠᱟᱨᱮ ᱥᱮᱴᱮᱨ ᱮᱱᱟᱭ, ᱛᱤᱱᱨᱮ ᱥᱮᱛᱟᱜ ᱮᱱᱟ, ᱢᱮᱱᱠᱷᱟᱱ ᱱᱩᱭ ᱦᱚᱲᱟᱜ ᱫᱚ ᱫᱮᱠᱷᱟ ᱜᱮ ᱵᱟᱹᱱᱩᱜᱼᱟ᱾ ᱤᱧ ᱯᱟᱹᱛᱭᱟᱹᱜ ᱠᱟᱱᱟ, ᱯᱟᱹᱛᱭᱟᱹᱜ ᱠᱟᱹᱱᱟᱹᱧ, ᱦᱚᱞᱟᱱᱚᱜ ᱠᱟᱹᱴᱤᱡ ᱞᱟᱸᱜᱟᱢ ᱵᱩᱡᱷᱟᱹᱣ ᱞᱮᱜᱼᱟ, ᱢᱮᱱᱠᱷᱟᱱ ᱛᱮᱦᱮᱧ ᱢᱟ ᱟᱬᱜᱟᱛ ᱨᱮ ᱵᱮᱨᱮᱫ ᱠᱟᱛᱷᱟ ᱥᱮ᱾ ᱟᱢ ᱫᱚ ᱢᱤᱫᱴᱟᱝ ᱵᱟᱹᱦᱩ ᱠᱩᱲᱤ ᱠᱟᱱᱟᱢ, ᱵᱟᱹᱦᱩ ᱠᱩᱲᱤ ᱞᱮᱠᱟᱛᱮ ᱵᱮᱨᱮᱫ ᱠᱟᱛᱮ ᱫᱚ ᱚᱲᱟᱜ ᱠᱚᱨᱮᱱᱟᱜ ᱠᱟᱹᱢᱤ ᱠᱚᱠᱚ ᱠᱚᱨᱟᱣᱟ᱾ ᱟᱨ ᱚᱱᱠᱟ ᱡᱩᱫᱤ ᱟᱢᱮᱢ ᱜᱤᱛᱤᱡ ᱠᱚᱜᱼᱟ ᱰᱷᱚᱸᱰ ᱵᱤᱧ ᱞᱮᱠᱟ, ᱪᱤᱠᱟᱹᱛᱮ ᱜᱟᱱᱚᱜᱼᱟ? ᱵᱟᱝᱟ, ᱵᱟᱝᱟ, ᱪᱤᱠᱟᱹᱛᱮ ᱜᱟᱱᱚᱜᱼᱟ? ᱵᱟᱭ ᱜᱟᱱᱚᱜᱼᱟ ᱚᱱᱠᱟ ᱫᱚ᱾ ᱮ ᱜᱚ, ᱞᱚᱜᱚᱱ ᱧᱚᱜ ᱦᱤᱡᱩᱜ ᱢᱮᱥᱮ᱾ ᱮ ᱜᱚᱢ, ᱵᱮᱨᱮᱫ ᱟᱠᱟᱱᱟ ᱥᱮ ᱵᱟᱝᱟ? ᱞᱚᱜᱚᱱ ᱚᱰᱚᱠ ᱦᱮᱡ ᱞᱮᱱ ᱢᱮ᱾ ᱪᱮᱫ ᱠᱚᱢ ᱦᱚᱦᱚᱭᱟ ᱚᱱᱠᱟ? ᱥᱩᱠ ᱛᱮ ᱵᱟᱢ ᱡᱟᱹᱯᱤᱫ ᱦᱚᱪᱚᱧᱟ᱾ ᱥᱩᱠ ᱛᱮ ᱵᱟᱹᱧ ᱡᱟᱹᱯᱤᱫ ᱦᱚᱪᱚᱣᱟᱢ? ᱵᱟᱝᱟ, ᱵᱟᱝᱟ, ᱥᱩᱠ ᱛᱮ ᱵᱟᱹᱧ ᱡᱟᱹᱯᱤᱫ ᱦᱚᱪᱚᱣᱟᱢ ᱠᱟᱱᱟ ᱵᱟ᱾ ᱟᱢ ᱫᱚ ᱱᱚᱣᱟ ᱚᱲᱟᱜ ᱛᱮᱫᱚ ᱪᱮᱫ ᱠᱷᱟᱹᱛᱤᱨᱮᱢ ᱦᱮᱡ ᱟᱠᱟᱱᱟ, ᱢᱟᱲᱟᱝ ᱞᱟᱹᱭ ᱢᱮᱥᱮ? ᱤᱧ? ᱦᱮᱸ? ᱵᱟᱹᱦᱩ ᱠᱷᱟᱹᱛᱤᱨ᱾ ᱵᱟᱹᱦᱩ ᱠᱷᱟᱹᱛᱤᱨᱮᱢ ᱦᱮᱡ ᱟᱠᱟᱱᱟ, ᱴᱷᱤᱠ ᱜᱮᱭᱟ᱾ ᱦᱮᱸ, ᱟᱢ ᱫᱚ ᱚᱞ ᱯᱟᱲᱦᱟᱣ ᱛᱮᱢ ᱠᱷᱟᱴᱚ ᱜᱮᱭᱟ, ᱵᱩᱡᱷᱟᱹᱣ? ᱦᱮᱸ, ᱟᱢ ᱫᱚ ᱠᱷᱟᱹᱞᱤ ᱱᱟᱥᱮᱱᱟᱜ ᱢᱩ ᱴᱷᱮᱱ ᱪᱚᱨᱚᱠ ᱛᱟᱢᱟ, ᱟᱨ ᱟᱢ ᱫᱚ ᱠᱟᱹᱢᱤ ᱠᱚ ᱵᱟᱹᱲᱛᱤ ᱧᱚᱜ ᱮᱢ ᱵᱟᱲᱟᱭᱟ, ᱚᱱᱟ ᱠᱷᱟᱹᱛᱤᱨᱤᱧ ᱟᱹᱜᱩ ᱠᱟᱜ ᱢᱮᱭᱟ᱾ ᱚᱱᱟ ᱢᱟᱱᱮ ᱫᱚ ᱵᱟᱝᱟ ᱡᱮ ᱡᱟᱹᱯᱤᱫ ᱠᱟᱜ ᱟᱢ᱾ ᱮ ᱜᱚ, ᱛᱤᱨᱮ ᱥᱮᱛᱟᱜ ᱮᱱᱟ ᱵᱟᱹᱧ ᱴᱷᱤᱠᱟᱹᱱᱟ᱾ ᱵᱟᱢ ᱴᱷᱤᱠᱟᱹᱱᱟ, ᱛᱮᱦᱮᱧ ᱵᱟᱢ ᱴᱷᱤᱠᱟᱹ ᱠᱟᱣᱱᱟ, ᱢᱮᱱᱠᱷᱟᱱ ᱜᱟᱯᱟ ᱠᱷᱚᱡ ᱫᱚ ᱴᱷᱤᱠᱟᱹᱭ ᱢᱮ, ᱦᱮᱸ? ᱥᱮᱛᱟᱜ ᱵᱮᱨᱮᱫ ᱛᱚᱨᱟ ᱨᱟᱪᱟ ᱡᱚᱜ ᱴᱷᱮᱡ ᱠᱷᱚᱡ ᱮᱛᱚᱦᱚᱵ ᱠᱟᱛᱮ, ᱦᱮᱸ, ᱢᱟᱲᱟᱝ ᱫᱚ ᱜᱩᱨᱤᱡ ᱫᱟᱜ ᱠᱚᱢ ᱤᱨᱪᱤᱭᱟ, ᱛᱟᱯᱚᱨᱮ ᱨᱟᱪᱟᱢ ᱡᱚᱜᱟ, ᱤᱱᱟᱹ ᱯᱚᱨᱮ ᱫᱟᱠᱟ ᱩᱛᱩᱢ ᱪᱚᱸᱫᱟᱭᱟ, ᱦᱮᱸ, ᱛᱟᱯᱚᱨᱮ ᱠᱷᱚᱛ ᱠᱚ ᱵᱟᱹᱫ ᱮᱢ ᱤᱫᱤ ᱢᱟᱱᱮ ᱦᱚᱴᱚ ᱞᱚᱜᱚᱱ ᱞᱚᱜᱚᱱ ᱠᱟᱹᱢᱤ ᱵᱟ? ᱦᱮᱸ, ᱡᱷᱚᱛᱚ ᱢᱟᱱᱮ ᱟᱹᱰᱤ ᱜᱟᱱ ᱠᱟᱹᱢᱤ, ᱢᱟᱱᱮ ᱞᱚᱜᱚᱱ ᱞᱚᱜᱚᱱ ᱵᱟᱢ ᱠᱟᱹᱢᱤ ᱠᱷᱟᱱ ᱵᱟᱢ ᱪᱟᱵᱟ ᱫᱟᱲᱮᱭᱟᱜᱼᱟ᱾ ᱟᱪᱪᱷᱟ, ᱠᱷᱚᱛ ᱠᱚᱢ ᱤᱫᱤ ᱦᱚᱴᱚ ᱠᱟᱜᱼᱟ, ᱟᱨᱦᱚᱸ ᱱᱚᱰᱮ ᱤᱧ ᱟᱨᱦᱚᱸ ᱤᱢᱟᱹᱧᱟ ᱡᱚᱢᱟᱜ ᱠᱚ, ᱵᱩᱡᱷᱟᱹᱣ? ᱛᱟᱭ ᱡᱟᱦᱟᱸ ᱛᱤᱱᱟᱹᱜ ᱜᱮ ᱠᱟᱹᱢᱤ, ᱛᱟᱯᱚᱨᱮ ᱵᱟᱹᱴᱤ ᱠᱚ, ᱴᱟᱹᱴᱭᱟᱹ ᱠᱚ, ᱞᱚᱴᱟ ᱠᱚ ᱡᱷᱚᱛᱚᱢ ᱜᱟᱥᱟᱣᱟ, ᱵᱟᱹᱞᱴᱤ ᱠᱚ, ᱰᱮᱠᱪᱤ ᱠᱚ᱾ ᱜᱚ, ᱴᱷᱤᱠᱟᱹ ᱠᱮᱜ ᱤᱧ ᱜᱚ, ᱴᱷᱤᱠᱟᱹ᱾ ᱦᱩᱭᱱᱟ? ᱵᱷᱟᱜᱮ ᱴᱷᱤᱠ ᱠᱟᱹᱢᱤ ᱦᱩᱭᱟᱢᱟ᱾ ᱯᱩᱨᱟᱹ ᱵᱷᱟᱜᱮ ᱴᱷᱤᱠᱤᱧ ᱠᱟᱹᱢᱤᱭᱟ᱾ ᱛᱚᱵᱮ ᱡᱟᱭ ᱠᱤ ᱢᱤᱫᱴᱟᱝ ᱧᱩᱛᱩᱢᱮᱢ ᱟᱨᱡᱟᱣᱟ᱾ ᱟᱪᱪᱷᱟ, ᱟᱪᱪᱷᱟ, ᱱᱚᱣᱟ ᱵᱷᱟᱨᱚᱛ ᱫᱤᱥᱚᱢ ᱛᱟᱞᱟᱨᱮ᱾ ᱟᱪᱪᱷᱟ, ᱵᱷᱟᱜᱮ ᱧᱚᱜ ᱤᱧ ᱠᱟᱹᱢᱤ ᱞᱮᱠᱷᱟᱱ᱾ ᱠᱟᱹᱢᱤ ᱠᱷᱟᱱ ᱠᱚ ᱞᱟᱹᱭᱟ, "ᱱᱩᱭ ᱫᱚ ᱚᱠᱚᱭ? ᱵᱟᱝ, ᱯᱷᱟᱨᱱᱟ ᱵᱟᱹᱦᱩ ᱠᱟᱱᱟᱭ᱾" ᱵᱩᱡᱷᱟᱹᱣ ᱥᱮ? ᱚ, ᱟᱪᱪᱷᱟ, ᱟᱪᱪᱷᱟ, ᱴᱷᱤᱠ ᱜᱮᱭᱟ, ᱚᱱᱟ ᱥᱟᱞᱟᱜ ᱛᱮ ᱤᱧᱟᱹᱜ ᱧᱩᱛᱩᱢᱚᱜᱼᱟ᱾ ᱴᱷᱤᱠ ᱜᱮᱭᱟ, ᱟᱢ ᱡᱟᱦᱟᱸ ᱞᱮᱠᱟᱢ ᱞᱟᱹᱭᱟ ᱚᱱᱠᱟᱧ ᱠᱟᱹᱢᱤᱭᱟ᱾ ᱦᱮᱸ, ᱴᱷᱤᱠ ᱜᱮᱭᱟ, ᱵᱷᱟᱜᱮ ᱴᱷᱤᱠ᱾ ᱦᱚᱸ, ᱯᱩᱨᱟᱹ ᱵᱷᱟᱜᱮ ᱴᱷᱤᱠ᱾ ᱦᱮᱸ, ᱞᱚᱜᱚᱱ ᱞᱚᱜᱚᱱ᱾ ᱞᱚᱜᱚᱱ ᱞᱚᱜᱚᱱ᱾ ᱡᱷᱚᱛᱚ ᱠᱟᱹᱢᱤ ᱪᱟᱵᱟ ᱦᱩᱭᱟᱢ᱾ ᱛᱮᱦᱮᱧ ᱠᱷᱚᱱ ᱜᱤᱧ ᱮᱛᱚᱦᱚᱵᱟ ᱜᱚ᱾ ᱴᱷᱤᱠ ᱜᱮᱭᱟ ᱛᱚᱵᱮ, ᱦᱮᱸ? ᱦᱮᱸ, ᱦᱮᱸ᱾ ᱪᱟᱞᱟᱜ ᱠᱟᱹᱱᱟᱹᱧ ᱛᱚᱵᱮ, ᱞᱚᱜᱚᱱ ᱞᱚᱜᱚᱱ ᱠᱟᱹᱢᱤᱭᱟ᱾ ᱦᱚᱸ, ᱠᱟᱹᱢᱤ ᱢᱮ᱾ ᱵᱩᱡᱷᱟᱹᱣ ᱠᱮᱜᱼᱟᱭ ᱪᱮᱫ ᱪᱚᱝ, ᱵᱩᱡᱷᱟᱹᱣ ᱠᱮᱜᱼᱟᱭ᱾ ᱛᱮᱦᱮᱧ ᱠᱷᱚᱡ ᱫᱚ ᱴᱮᱱᱥᱚᱱ ᱵᱟᱹᱱᱩᱜᱼᱟ᱾ ᱡᱟᱦᱳ, ᱢᱤᱫᱴᱟᱝ ᱠᱟᱹᱢᱤ ᱨᱮ ᱞᱟᱜᱟᱜ ᱠᱷᱟᱱ ᱠᱟᱹᱴᱤᱡ ᱠᱩᱥᱤ ᱵᱩᱡᱷᱟᱹᱜᱼᱟ, ᱟᱨ ᱵᱟᱝᱠᱷᱟᱱ ᱫᱚ ᱠᱷᱟᱹᱞᱤ ᱛᱟᱨᱟᱥᱤᱧ ᱵᱮᱨᱮᱫ ᱠᱷᱟᱱ ᱫᱚ ᱚᱠᱟᱨᱮ ᱟᱫᱚ ᱦᱚᱲ ᱠᱚ ᱠᱩᱥᱤᱭᱟᱢᱟ ᱢᱟᱥᱮ? ᱠᱷᱟᱹᱞᱤ ᱨᱚᱲ ᱨᱮᱜᱮ ᱠᱚ ᱫᱚᱦᱚ ᱢᱮᱭᱟ᱾ ᱥᱮᱛᱟᱜ ᱠᱟᱹᱢᱤ ᱛᱟᱨᱟᱥᱤᱧ ᱠᱚᱨᱟᱣ, ᱛᱟᱨᱟᱥᱤᱧ ᱠᱟᱹᱢᱤ ᱛᱟᱞᱟ ᱧᱤᱫᱟᱹ ᱠᱚᱨᱟᱣ, ᱚᱱᱠᱟ ᱫᱚ ᱚᱠᱟᱨᱮ ᱜᱟᱱᱚᱜᱼᱟ? ᱦᱟᱯᱮ, ᱤᱧ ᱦᱚᱧ ᱪᱟᱞᱟᱣ ᱞᱮᱱ ᱜᱮ ᱦᱟᱱᱟ ᱴᱚᱞᱟ ᱥᱮᱱ ᱠᱟᱹᱴᱤᱡ᱾ ᱮ ᱜᱚ, ᱠᱟᱛᱷᱟ ᱟᱸᱡᱚᱢ ᱢᱮ ᱠᱟᱹᱴᱤᱡ᱾ ᱟᱸᱡᱚᱢ ᱜᱮ ᱵᱟᱭ ᱟᱸᱡᱚᱢ ᱞᱮᱜᱼᱟ᱾ ᱤᱧ ᱦᱚᱦᱚ ᱢᱟᱲᱟᱝ ᱨᱮᱜᱮ ᱥᱤᱫᱷᱟᱹᱭ ᱠᱷᱮᱧᱪᱮᱨ ᱪᱟᱞᱟᱣᱮᱱᱟᱭ᱾ ᱡᱮ ᱩᱰᱟᱹᱱ ᱞᱮᱠᱟᱭ ᱥᱮᱱᱚᱜ ᱠᱟᱱᱟᱭ᱾ ᱪᱮᱫ ᱤᱧ ᱢᱮᱛᱟᱭᱟ? ᱠᱟᱹᱴᱤᱡ ᱤᱧ ᱠᱩᱞᱤ ᱠᱮᱭᱟ, ᱠᱷᱚᱛᱮᱢ ᱟᱹᱜᱩ ᱪᱟᱵᱟ ᱠᱮᱜᱼᱟ ᱥᱮ ᱵᱟᱝᱟ? ᱟᱨ ᱛᱤᱱᱟᱹᱜ ᱫᱷᱟᱣᱮᱢ ᱦᱤᱡᱩᱜᱼᱟ? ᱢᱩᱥᱠᱤᱞ ᱜᱮᱢ ᱵᱩᱡᱷᱟᱹᱣ ᱪᱟᱵᱟᱭᱟ᱾ ᱟᱸᱡᱚᱢ ᱜᱮ ᱵᱟᱭ ᱟᱸᱡᱚᱢ ᱞᱮᱜᱼᱟ᱾ ᱦᱟᱯᱮ, ᱟᱡ ᱜᱤᱧ ᱯᱟᱸᱡᱟ ᱤᱫᱤ ᱞᱮᱜᱮ᱾ ᱮ ᱜᱚ, ᱮ ᱜᱚ, ᱱᱟᱥᱮᱱᱟᱜ ᱦᱚᱸ ᱵᱟᱢ ᱨᱚᱯᱚᱲ ᱦᱚᱪᱚᱧᱟ᱾ ᱵᱟᱝᱟ, ᱵᱟᱝᱟ, ᱱᱟᱥᱮᱱᱟᱜ ᱦᱚᱸ ᱵᱟᱢ ᱨᱚᱯᱚᱲ ᱦᱚᱪᱚᱧᱟ᱾ ᱱᱟᱥᱮᱱᱟᱜ ᱨᱚᱯᱚᱲ ᱵᱟᱠᱷᱨᱟᱧ ᱦᱤᱡᱩᱜ ᱠᱟᱱ ᱛᱟᱦᱮᱸᱜᱼᱟ᱾ ᱠᱟᱹᱴᱤᱡ ᱛᱟᱞᱟᱝ, ᱠᱟᱹᱴᱤᱡ ᱛᱟᱞᱟᱝ ᱤᱧ ᱠᱩᱞᱤ ᱠᱮᱢᱟ, ᱩᱛᱩᱢ ᱤᱥᱤᱱ ᱠᱮᱜᱼᱟ ᱥᱮ ᱵᱟᱝ? ᱫᱟᱠᱟᱧ ᱡᱚᱢ ᱞᱟᱹᱜᱤᱫᱼᱟ᱾ ᱢᱮᱱᱠᱷᱟᱱ ᱤᱧ ᱥᱮᱴᱮᱨᱚᱜ ᱛᱮ ᱟᱢ ᱫᱚ ᱵᱟᱹᱴᱤ ᱠᱚ ᱜᱟᱥᱟᱣ ᱦᱩᱭ ᱠᱟᱛᱮᱢ ᱯᱷᱟᱱᱴᱤᱞᱚᱜ ᱞᱮᱠᱟᱢ ᱪᱟᱞᱟᱣᱮᱱᱟ᱾ ᱠᱟᱹᱴᱤᱡ ᱡᱷᱟᱸᱰᱟᱝ ᱤᱫᱤ ᱠᱤᱫᱤᱧᱟ᱾ ᱪᱮᱫ ᱤᱧ ᱪᱤᱠᱟᱹᱭᱟ? ᱱᱩᱭ ᱦᱚᱲ ᱥᱟᱞᱟᱜ ᱫᱚᱧ ᱫᱟᱲᱮᱭᱟᱜᱼᱟ ᱥᱮ ᱵᱟᱝᱟ? ᱪᱮᱫ ᱟᱠᱟᱧ ᱥᱚᱝᱥᱟᱨ ᱞᱟᱹᱜᱤᱫ? ᱦᱟᱯᱮ, ᱦᱟᱯᱮᱧ ᱯᱟᱸᱡᱟ ᱤᱫᱤ ᱞᱮᱜᱮ᱾ No, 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 no. ᱮᱭ, ᱮᱭ, ᱦᱟᱯᱮ, ᱟᱸᱡᱚᱢ, ᱮ ᱜᱚ, ᱟᱸᱡᱚᱢ, ᱟᱸᱡᱚᱢ᱾ Oh, no! ᱠᱩᱴᱟᱹᱢ ᱢᱮᱭᱟ ᱞᱟᱝ ᱦᱟᱸᱜ᱾ ᱪᱮᱫᱟᱜ ᱮᱢ ᱠᱩᱴᱟᱹᱢᱤᱧᱟ? ᱪᱮᱫᱟᱜ ᱤᱧ ᱠᱩᱴᱟᱹᱢ ᱢᱮᱭᱟ? ᱦᱮᱸ? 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 ᱱᱚᱣᱟ ᱫᱚ ᱪᱮᱫ? ᱱᱚᱣᱟ ᱫᱚ ᱪᱮᱫ? ᱵᱟᱝᱟ, ᱵᱟᱝᱟ, ᱱᱚᱣᱟ ᱫᱚ ᱪᱮᱫ? ᱱᱚᱣᱟ ᱫᱚ ᱪᱮᱫ? ᱱᱚᱣᱟ ᱫᱚ ᱪᱮᱫ? ᱮ ᱜᱚ, ᱪᱤᱠᱟᱹᱛᱮᱢ ᱚᱫᱟᱭᱮᱱᱟ? ᱦᱮᱸ? ᱪᱤᱠᱟᱹᱛᱮᱢ ᱚᱫᱟᱭᱮᱱᱟ? ᱪᱤᱠᱟᱹᱛᱤᱧ ᱚᱫᱟᱭᱮᱱᱟ? ᱦᱳᱭ᱾ ᱦᱮᱸ? ᱦᱳᱭ᱾ ᱵᱟᱢ ᱴᱷᱤᱠᱟᱹ ᱠᱟᱜ? ᱵᱟᱝᱟ ᱛᱚ᱾ 1 ᱢᱤᱱᱤᱴ ᱛᱤᱸᱜᱩᱱ ᱢᱮ᱾ ᱧᱮᱞᱟᱢ? ᱵᱟᱝᱟ ᱜᱚ, ᱵᱟᱝᱟ ᱜᱚ᱾ ᱧᱮᱞᱟᱢ? ᱪᱮᱫᱟᱜ ᱮᱢ ᱨᱟᱹᱜᱤᱭᱟᱹᱧ ᱠᱟᱱᱟ ᱚᱱᱠᱟ ᱫᱚ? ᱦᱮᱸ? ᱪᱮᱫᱟᱜ ᱮᱢ ᱨᱟᱹᱜᱤᱭᱟᱹᱧ ᱠᱟᱱᱟ? ᱟᱨ ᱪᱮᱫ ᱠᱚ ᱞᱟᱹᱭ ᱠᱟᱛᱷᱟ ᱢᱮᱱᱟᱜ ᱛᱟᱢᱟ, ᱞᱚᱜᱚᱱ ᱞᱚᱜᱚᱱ ᱞᱟᱹᱭ ᱢᱮ᱾ ᱠᱩᱴᱟᱹᱢ ᱜᱮᱡᱮᱨ ᱜᱚᱫ ᱠᱟᱹᱢᱟᱹᱧ᱾ ᱪᱮᱫ ᱠᱷᱟᱹᱛᱤᱨ ᱠᱩᱴᱟᱹᱢᱤᱧᱟ? ᱵᱷᱩᱞ ᱫᱚ ᱪᱮᱫ? ᱵᱷᱩᱞ ᱵᱟᱢ ᱴᱷᱤᱠᱟᱹᱭᱮᱫᱼᱟ? ᱵᱷᱩᱞ ᱵᱟᱢ ᱴᱷᱤᱠᱟᱹᱭᱮᱫᱼᱟ? ᱦᱮᱸ? ᱚᱸᱰᱮ ᱤᱧᱤᱧ ᱠᱟᱹᱢᱤᱭᱮᱫᱼᱟ, ᱦᱮᱸ, ᱜᱷᱟᱥ ᱠᱚᱧ ᱯᱷᱟᱨᱪᱟᱭᱮᱫᱼᱟ, ᱟᱢ ᱱᱚᱣᱟ ᱫᱟᱜ ᱤᱫᱤ ᱠᱟᱛᱮ ᱮᱢ ᱟᱨᱮᱡ ᱟᱹᱫᱤᱧᱟ, ᱟᱢ ᱫᱚ ᱪᱮᱫ ᱵᱟᱢ ᱵᱟᱲᱟᱭᱟ ᱚᱸᱰᱮ ᱢᱤᱫ ᱦᱚᱲᱮ ᱠᱟᱹᱢᱤᱭᱮᱫᱼᱟ? ᱦᱮᱸ? ᱮ ᱜᱚ, ᱦᱮᱸ᱾ ᱪᱮᱫ ᱛᱟᱨ ᱠᱚ ᱫᱚᱦᱚ ᱟᱠᱟᱫ ᱞᱮᱠᱟᱧ ᱧᱮᱞ ᱠᱮᱜᱼᱟ? ᱪᱮᱫ ᱛᱟᱨ ᱠᱚ ᱫᱚᱦᱚ ᱟᱠᱟᱫ? ᱟᱢ ᱮᱱᱟᱝ ᱤᱧ ᱧᱮᱞ ᱞᱮᱫ ᱢᱮᱭᱟ, ᱦᱟᱹᱠᱩᱢ ᱟᱹᱨᱩᱵ ᱞᱮᱫ ᱠᱚᱣᱟ ᱱᱚᱣᱟ ᱫᱟᱜ ᱛᱮᱜᱮ᱾ ᱟᱨᱦᱚᱸ ᱮᱢᱟᱱ ᱛᱮᱢᱟᱱ ᱚᱱᱟ ᱡᱚᱜ ᱠᱟᱛᱮ ᱜᱩᱨᱤᱡ ᱫᱟᱜ ᱠᱚ ᱱᱚᱰᱮᱢ ᱵᱩᱲ ᱠᱮᱫᱟ᱾ ᱚᱱᱟ ᱠᱚ ᱡᱷᱚᱛᱚ ᱚᱱᱟ ᱵᱚᱰᱚᱡ ᱫᱟᱜ ᱠᱚ ᱟᱹᱜᱩ ᱠᱟᱛᱮ ᱮᱢ ᱟᱨᱮᱡ ᱟᱹᱫᱤᱧᱟ ᱢᱟᱥᱮ᱾ ᱮ ᱜᱚ, ᱵᱟᱹᱧ ᱧᱮᱞ ᱟᱠᱟᱫ ᱢᱮ ᱛᱟᱦᱮᱸᱫ, ᱞᱚᱜᱚᱱ ᱞᱚᱜᱚᱱ ᱥᱮ ᱠᱟᱹᱢᱤ ᱵᱷᱤᱛᱤᱨᱤᱧ ᱵᱚᱞᱚ ᱞᱮᱱ ᱛᱟᱦᱮᱸᱫ, ᱵᱟᱲᱟᱭᱟᱢ᱾ ᱦᱳᱭ, ᱠᱟᱹᱢᱤ ᱵᱷᱤᱛᱤᱨ ᱨᱮ ᱵᱚᱞᱚ ᱠᱚᱜ ᱢᱮ, ᱯᱩᱨᱟᱹ ᱵᱚᱞᱚ ᱪᱟᱵᱟ ᱠᱚᱜ ᱢᱮ᱾ ᱟᱨ ᱱᱚᱝᱠᱟ ᱜᱮ, ᱱᱚᱝᱠᱟ ᱜᱮ ᱫᱟᱹᱲ ᱫᱟᱹᱲ ᱛᱮ ᱠᱟᱹᱢᱤᱭ ᱢᱮ, ᱵᱩᱡᱷᱟᱹᱣ ᱠᱮᱫᱟᱢ? ᱤᱱᱟᱹ ᱠᱷᱟᱱ ᱞᱚᱜᱚᱱ ᱪᱟᱵᱟᱜᱼᱟ ᱠᱟᱹᱢᱤ ᱠᱚ᱾ ᱦᱳᱭ ᱜᱚ, ᱛᱚᱵᱮ ᱪᱟᱞᱟᱣ ᱞᱮᱱ ᱜᱮ, ᱟᱨ ᱦᱟᱯᱮ, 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 ᱦᱟᱯᱮ᱾ ᱚᱱᱮ ᱡᱮ ᱦᱟᱸᱰᱮᱧ ᱦᱚᱦᱚᱣᱟᱫ ᱢᱮᱭᱟ ᱵᱟᱹᱫᱽ ᱨᱮ᱾ ᱵᱟᱹᱫᱽ ᱨᱮ? ᱵᱟᱹᱫᱽ ᱨᱤᱧ ᱦᱚᱦᱚᱣᱟᱫ ᱢᱮ ᱫᱚ᱾ ᱛᱤᱨᱮᱢ ᱦᱚᱦᱚᱣᱟᱫᱤᱧᱟ? ᱠᱷᱚᱛ ᱡᱚᱠᱷᱚᱱᱮᱢ ᱤᱫᱤ ᱦᱚᱴᱚ ᱠᱟᱜ ᱠᱟᱱ ᱛᱟᱦᱮᱸᱫ, ᱦᱮᱸ᱾ ᱚᱸᱰᱮ ᱪᱮᱫ ᱠᱷᱟᱹᱛᱤᱨ ᱵᱟᱢ ᱟᱸᱡᱚᱢ ᱞᱮᱫᱼᱟ? ᱤᱧᱮᱢ ᱦᱚᱦᱚᱣᱟᱫᱤᱧᱟ? ᱛᱚᱵᱮ? ᱩᱠᱩᱨ, ᱤᱧ ᱢᱟᱛᱚ ᱵᱟᱹᱧ ᱟᱸᱡᱚᱢ ᱠᱟᱜᱼᱟ᱾ ᱵᱟᱢ ᱟᱸᱡᱚᱢ ᱠᱟᱜᱼᱟ? ᱦᱮᱸ, ᱤᱧ ᱵᱟᱢ ᱟᱸᱡᱚᱢ? ᱵᱮᱥ ᱟᱠᱟᱱᱟ, ᱵᱮᱥ ᱟᱠᱟᱱᱟ᱾ ᱟᱢ ᱵᱟᱢ ᱟᱸᱡᱚᱢ ᱠᱟᱜᱼᱟ᱾ ᱤᱧ ᱜᱮ, ᱤᱧ ᱜᱮ, ᱤᱧ ᱜᱮ ᱦᱚᱦᱚ ᱠᱟᱛᱮ ᱤᱧ ᱵᱷᱩᱞ ᱠᱟᱜᱼᱟ᱾ ᱪᱮᱫᱟᱜ ᱮᱢ ᱫᱟᱞᱚᱜ ᱠᱟᱱᱟ ᱟᱢ ᱫᱚ? ᱟᱪᱪᱷᱟ, ᱮᱱᱟᱝ ᱵᱟᱹᱴᱤᱢ ᱜᱟᱥᱟᱣ ᱤᱫᱤ ᱠᱮᱜᱼᱟ᱾ ᱟᱪᱪᱷᱟ, ᱵᱟᱹᱴᱤᱧ ᱜᱟᱥᱟᱣ ᱤᱫᱤ ᱠᱮᱜᱼᱟ, ᱫᱟᱠᱟᱧ ᱞᱩᱣᱟᱢᱟ ᱢᱮᱱᱛᱮ᱾ ᱛᱟᱹᱠᱤᱡ ᱠᱤᱫᱤᱧᱟᱢ, ᱛᱟᱵᱮᱨ ᱛᱤᱧ ᱵᱷᱤᱸᱫᱟᱹᱲ ᱮᱱᱟ᱾ ᱛᱟᱵᱮᱨ ᱛᱮᱢ ᱵᱷᱤᱸᱫᱟᱹᱲ ᱮᱱᱟ? ᱚᱱᱟ ᱦᱚᱸ ᱵᱟᱢ ᱴᱷᱤᱠᱟᱹ ᱠᱟᱜᱼᱟ᱾ ᱵᱟᱝᱟ ᱛᱚ᱾ ᱤᱧ ᱜᱮ, ᱤᱧ ᱜᱮ, ᱤᱧᱟᱹᱜ ᱜᱮ ᱵᱷᱩᱞ, ᱤᱧᱟᱹᱜ ᱜᱮ ᱵᱷᱩᱞ, ᱟᱢ ᱴᱷᱮᱱᱤᱧ ᱪᱟᱞᱟᱣ ᱞᱮᱱᱟ᱾ ᱟᱨ ᱱᱤᱛᱚᱜ ᱮᱢ ᱟᱨᱮᱡ ᱠᱮᱜᱼᱟ, ᱚᱠᱚᱭ ᱛᱟᱨᱮᱢ ᱟᱨᱮᱡ ᱟᱫ? ᱢᱟᱥᱮ, ᱚᱠᱚᱭ ᱛᱟᱨᱮᱢ ᱟᱨᱮᱡ ᱟᱫ? ᱮ ᱜᱚ, ᱵᱟᱝᱟ ᱜᱚ᱾ ᱟᱢ ᱫᱚ ᱵᱟᱝᱟ, ᱟᱢ ᱫᱚ ᱵᱟᱝᱟ, ᱤᱧ ᱜᱮ, ᱤᱧ ᱜᱮ, ᱤᱧ ᱜᱮ, ᱮ ᱜᱚ, ᱤᱧ ᱜᱮ᱾ ᱮ ᱜᱚ, ᱮ ᱜᱚ, ᱮ ᱜᱚ, ᱮ ᱜᱚ, ᱮ ᱜᱚ, ᱮ ᱜᱚ, ᱮ ᱜᱚᱢ ᱜᱩᱡᱩᱜᱼᱟ᱾ ᱤᱧ ᱜᱮ ᱵᱚᱦᱚᱜ ᱠᱚᱧ ᱵᱷᱚᱥᱚᱠ ᱛᱤᱧ᱾ ᱟᱸᱡᱚᱢ ᱢᱮ, ᱢᱤᱫᱴᱤᱡ ᱠᱟᱛᱷᱟᱧ ᱞᱟᱹᱭᱟᱢ ᱠᱟᱱᱟ᱾ ᱟᱢ ᱜᱮᱢ ᱞᱟᱹᱭᱟᱫᱤᱧ ᱛᱟᱦᱮᱸᱫ ᱥᱮ ᱞᱚᱜᱚᱱ ᱞᱚᱜᱚᱱ ᱠᱟᱹᱢᱤ? ᱦᱳᱭ, ᱦᱳᱭ, ᱤᱧ ᱜᱤᱧ ᱢᱮᱛᱟᱜ ᱢᱮ ᱛᱟᱦᱮᱸᱫᱼᱟ ᱞᱚᱜᱚᱱ ᱞᱚᱜᱚᱱ ᱠᱟᱹᱢᱤ, ᱚᱱᱟ ᱠᱷᱟᱹᱛᱤᱨ ᱤᱧ ᱞᱟᱹᱭᱮᱫᱼᱟ, ᱫᱩ, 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 ᱥᱮᱱᱚᱜ ᱢᱮ ᱟᱨᱦᱚᱸ ᱞᱚᱜᱚᱱ ᱞᱚᱜᱚᱱ ᱠᱟᱹᱢᱤ᱾ ᱟᱪᱪᱷᱟ, ᱟᱪᱪᱷᱟ, ᱴᱷᱤᱠ ᱜᱮᱭᱟ, ᱠᱟᱹᱢᱤᱭᱮᱫᱼᱟ᱾ ᱫᱷᱩᱨ ᱵᱮ, ᱫᱷᱩᱨ᱾ ᱦᱳᱭ, ᱰᱟᱹᱝᱨᱤ, ᱵᱟᱭ ᱟᱸᱡᱚᱢ ᱫᱟᱲᱮᱭᱟᱜ ᱠᱟᱱᱟ᱾ ᱚᱠᱟ ᱫᱚ ᱪᱮᱫ? ᱜᱷᱩᱨ ᱢᱮ, ᱜᱷᱩᱨ, ᱜᱷᱩᱨ, ᱜᱷᱩᱨ ᱢᱮ, ᱜᱷᱩᱨ, ᱜᱷᱩᱨ᱾ ᱟᱱᱟ, ᱚᱱᱛᱮ ᱫᱚ ᱵᱟᱝᱟ, ᱱᱚᱛᱮ, ᱱᱚᱛᱮ᱾ ᱜᱷᱩᱨ, ᱜᱷᱩᱨ ᱢᱮ, ᱜᱷᱩᱨ, ᱜᱷᱩᱨ, ᱜᱷᱩᱨ᱾ ᱦᱳᱭ, ᱰᱟᱹᱝᱨᱤ ᱵᱟᱹᱜᱤ᱾ ᱟᱭᱢᱟ ᱢᱟᱞᱟᱝ ᱚᱠᱟ ᱞᱮᱠᱟᱢ ᱵᱩᱡᱷᱟᱹᱣ ᱠᱟᱫᱮ ᱛᱮ? ᱱᱚᱛᱮ, ᱱᱚᱛᱮ, ᱱᱚᱛᱮ᱾ ᱜᱷᱩᱨ, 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 ᱜᱷᱩᱨ ᱢᱮ, ᱜᱷᱩᱨ᱾ ᱭᱟ, ᱱᱩᱭ ᱫᱚ ᱚᱠᱟ ᱞᱮᱠᱟᱱ ᱠᱩᱲᱤ ᱠᱟᱱᱟ? ᱦᱮᱸ? ᱚᱠᱟ ᱞᱮᱠᱟᱱ ᱠᱩᱲᱤᱧ ᱵᱟᱯᱞᱟᱭᱮᱱᱟ ᱤᱧ ᱫᱚ? ᱭᱟ, ᱠᱟᱹᱢᱤ ᱫᱤᱱ ᱵᱮᱲᱟ ᱱᱩᱱᱟᱹᱜ ᱮ ᱠᱟᱹᱢᱤᱭᱮᱜᱼᱟᱭ, ᱧᱤᱫᱟᱹ ᱵᱮᱲᱟ ᱦᱚᱸ ᱥᱩᱠ ᱛᱮ ᱵᱟᱭ ᱜᱤᱛᱤᱡ ᱦᱚᱪᱚᱣᱟᱹᱧ ᱠᱟᱱᱟ᱾ ᱠᱷᱟᱹᱞᱤ ᱚᱠᱟᱨᱮ ᱰᱟᱹᱝᱨᱤ ᱞᱟᱜᱟᱭᱮᱫ ᱠᱚᱣᱟᱭ, ᱚᱠᱟᱨᱮ ᱵᱟᱹᱴᱤ ᱜᱟᱥᱟᱭᱮᱜᱼᱟᱭ, ᱚᱠᱟᱨᱮ ᱫᱟᱠᱟᱭ ᱞᱩᱣᱟᱹᱧ ᱠᱟᱱᱟᱭ᱾ ᱦᱟᱯᱮ ᱜᱚ, ᱦᱟᱯᱮ, ᱦᱟᱯᱮ, ᱡᱮᱨᱮᱲ ᱦᱚᱪᱚᱧ, ᱡᱮᱨᱮᱲ᱾ ᱡᱮᱨᱮᱲ, ᱡᱮᱨᱮᱲ ᱦᱩᱭ, ᱤᱧ ᱫᱚᱧ ᱪᱟᱞᱟᱜ ᱠᱟᱱᱟ, ᱪᱟᱞᱟᱜ ᱠᱟᱹᱱᱟᱹᱧ ᱱᱤᱛ ᱜᱮ ᱜᱚ, ᱱᱤᱛ ᱜᱤᱧ ᱪᱟᱞᱟᱜ ᱠᱟᱹᱱᱟᱹᱧ᱾ ᱤᱧ ᱫᱚ ᱱᱚᱝᱠᱟ ᱜᱤᱧ ᱫᱩᱲᱩᱵ ᱠᱚᱜᱼᱟ ᱢᱤᱫ ᱧᱤᱫᱟᱹ᱾ ᱦᱟᱺᱰᱤ, ᱦᱟᱺᱰᱤ ᱵᱚᱰᱚᱡ, ᱵᱚᱰᱚᱡ ᱮᱢ ᱠᱟᱹᱱᱟᱹᱧ, ᱵᱚᱰᱚᱡ ᱮᱢ ᱠᱟᱹᱱᱟᱹᱧ᱾ ᱢᱟ ᱵᱚᱰᱚᱡ ᱛᱮ ᱧᱩᱭ ᱢᱮ᱾ ᱤᱧ ᱫᱚ ᱵᱟᱹᱧ ᱛᱟᱦᱮᱱᱟ, ᱟᱢ ᱵᱚᱰᱚᱡ ᱛᱮ ᱧᱩᱭ ᱢᱮ᱾ ᱮ ᱜᱚᱢ, ᱚᱠᱟᱭᱮᱱᱟ? ᱫᱮᱥᱮ ᱫᱮᱥᱮ ᱞᱚᱜᱚᱱ ᱧᱚᱜ ᱪᱟᱦᱟ ᱤᱢᱟᱹᱧ ᱢᱮ, ᱪᱟᱦᱟ ᱧᱩ ᱠᱟᱛᱮᱫ ᱠᱟᱹᱢᱤᱧ ᱥᱮᱱᱚᱜᱼᱟ᱾ ᱠᱟᱛᱷᱟ ᱪᱮᱫᱟᱜ ᱵᱟᱢ ᱵᱩᱡᱷᱟᱹᱣᱮᱜᱼᱟ? ᱤᱫᱤᱭᱮᱜᱼᱟ ᱜᱚᱧ, ᱤᱫᱤᱭᱮᱜᱼᱟ᱾ ᱚᱠᱟᱭᱮᱱᱟᱢ ᱜᱚ? ᱱᱟᱜᱼᱟᱭ ᱪᱟᱦᱟᱧ ᱟᱹᱜᱩ ᱠᱟᱜᱼᱟ ᱜᱚ᱾ ᱮ ᱜᱚ, ᱚᱠᱟᱨᱮ ᱢᱮᱱᱟᱢᱟ? ᱱᱟᱜᱼᱟᱭ, ᱱᱟᱜᱼᱟᱭ ᱪᱟᱦᱟ ᱞᱚᱞᱚ ᱞᱚᱞᱚᱧ ᱟᱹᱜᱩ ᱠᱟᱜ ᱢᱮᱭᱟ᱾ ᱮ ᱜᱚ, ᱱᱚᱸᱰᱮ ᱤᱢᱟᱹᱧ ᱢᱮ ᱫᱮ, ᱱᱚᱸᱰᱮ᱾ ᱪᱟᱦᱟᱢ ᱮᱢ ᱩᱛᱟᱹᱨ ᱟᱹᱫᱤᱧᱟ ᱵᱟ? ᱮ ᱜᱚ, ᱟᱢ ᱫᱚ ᱱᱚᱰᱮ ᱜᱮᱢ ᱫᱩᱲᱩᱵ ᱟᱠᱟᱱᱟ? ᱦᱳᱭ, ᱱᱚᱰᱮ ᱜᱤᱧ ᱫᱩᱲᱩᱵ ᱟᱠᱟᱱᱟ, ᱪᱟᱦᱟ ᱢᱟᱢ ᱮᱢ ᱩᱛᱟᱹᱨ ᱟᱹᱫᱤᱧᱟ᱾ ᱪᱮᱫ ᱞᱮᱠᱟ, ᱚᱠᱟ ᱞᱮᱠᱟ ᱵᱩᱡᱷᱟᱹᱜ ᱠᱟᱱᱟ? ᱠᱟᱹᱴᱤᱡ ᱵᱩᱞᱩᱝ ᱮᱢ ᱵᱟᱹᱲᱛᱤ ᱧᱚᱜ ᱠᱟᱜᱼᱟ᱾ ᱴᱷᱤᱠ ᱜᱮᱭᱟ, ᱛᱚᱵᱮ ᱫᱩᱥᱨᱟᱧ ᱟᱹᱜᱩᱣᱟᱢ ᱦᱟᱯᱮ, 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 ᱦᱟᱯᱮ᱾ ᱱᱟᱥᱮᱱᱟᱜ ᱠᱷᱟᱨᱟ ᱧᱚᱜ ᱤᱧ ᱵᱩᱡᱷᱟᱹᱣ ᱠᱮᱜᱼᱟ, ᱵᱩᱡᱷᱟᱹᱣ᱾ ᱡᱩᱴᱤᱡ ᱮᱢ ᱟᱹᱜᱩᱣᱟᱹᱧᱟ? ᱦᱳᱭ, ᱦᱳᱭ᱾ ᱡᱩᱴᱤᱡ ᱮᱢ ᱟᱹᱜᱩᱣᱟᱹᱧ ᱠᱷᱟᱱ ᱱᱚᱣᱟ ᱵᱚᱦᱚᱜ ᱩᱵ ᱫᱚ ᱵᱟᱝ ᱛᱟᱦᱮᱱᱟ᱾ ᱵᱟᱝ ᱛᱟᱦᱮᱱᱟ? ᱪᱮᱫᱟᱜ ᱵᱟᱝ ᱛᱟᱦᱮᱱᱟ? ᱟᱫᱚ ᱯᱩᱭᱞᱩ ᱡᱟᱦᱟᱸᱢ ᱮᱢᱟᱫᱤᱧᱟ ᱱᱚᱰᱮ ᱠᱷᱚᱡ, ᱫᱩᱥᱨᱟᱢ ᱮᱢᱟᱹᱧᱟ ᱱᱚᱰᱮ ᱠᱷᱚᱡ, ᱟᱫᱚ ᱵᱚᱦᱚᱜ ᱩᱵ ᱫᱚ ᱵᱟᱝ ᱚᱪᱚᱜ ᱪᱟᱵᱟᱜᱼᱟ? ᱦᱮᱸ? ᱞᱚᱞᱚᱣᱟᱜ ᱮᱢ ᱫᱩᱞᱟᱹᱧ ᱠᱟᱱᱟ ᱪᱮᱛᱟᱱ ᱠᱷᱚᱱ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱪᱟᱞᱟᱜ ᱠᱟᱹᱱᱟᱹᱧ ᱤᱧ ᱫᱚ᱾ ᱵᱟᱯ ᱨᱮ, ᱵᱟᱯ ᱨᱮ, ᱵᱟᱹᱦᱩᱧ ᱯᱟᱹᱛᱭᱟᱹᱣ ᱠᱟᱣᱫᱮᱭᱟ, ᱵᱟᱹᱦᱩ ᱠᱩᱲᱤ᱾ ᱪᱮᱫ ᱠᱟᱹᱢᱤ ᱛᱟᱭ ᱱᱚᱣᱟ ᱫᱚ? ᱢᱟᱱᱮ, ᱡᱟᱦᱟᱸ ᱠᱚᱯᱮ ᱦᱟᱞᱟᱝ ᱮᱫ, ᱛᱟᱹᱠᱤᱡ ᱯᱷᱟᱱᱴᱤᱞ ᱤᱫᱤᱜ ᱠᱟᱱᱟ᱾ ᱤᱫᱤᱭᱮᱫᱟᱭ, ᱜᱩᱲᱫᱟᱹᱣ ᱦᱚᱴᱚ ᱠᱟᱹᱧ ᱠᱟᱱᱟ᱾ ᱢᱟᱱᱮ, ᱱᱩᱱᱟᱹᱜ ᱵᱤᱡᱤ ᱱᱩᱭ᱾ ᱚᱠᱟ ᱡᱚᱱᱚᱢ ᱨᱮ ᱪᱮᱫ ᱤᱧ ᱯᱟᱯ ᱞᱮᱜᱼᱟ, ᱤᱧ ᱫᱚ ᱪᱚᱴ ᱪᱟᱸᱫᱚ ᱱᱚᱝᱠᱟᱱ ᱵᱟᱹᱦᱩ ᱯᱮ ᱮᱢᱟᱫᱤᱧᱟ᱾ ᱠᱷᱟᱹᱞᱤ ᱠᱟᱹᱢᱤ ᱠᱩᱲᱤ ᱧᱮᱞ ᱠᱟᱛᱮ ᱤᱧ ᱵᱟᱯᱞᱟ ᱞᱮᱱᱟ᱾ ᱢᱮᱱᱫᱚ ᱩᱱᱟᱹᱜ ᱥᱯᱤᱰ ᱮᱢ ᱠᱟᱹᱢᱤᱭᱟ, ᱩᱱᱟᱹᱜ ᱥᱯᱤᱰ, ᱵᱨᱮᱠ ᱜᱮ ᱵᱟᱹᱱᱩᱜ᱾ ᱱᱚᱝᱠᱟ ᱫᱚ ᱥᱟᱱᱟᱢ ᱠᱚᱧ ᱡᱚᱦᱟᱨ ᱟᱯᱮ ᱠᱟᱱᱟ, ᱱᱚᱝᱠᱟᱱ ᱵᱟᱹᱦᱩ ᱠᱩᱲᱤ ᱫᱚ ᱛᱤᱥ ᱨᱮᱦᱚᱸ ᱟᱞᱚᱯᱮ ᱵᱟᱹᱦᱩ ᱠᱚᱣᱟ᱾ ᱱᱚᱝᱠᱟᱱ ᱠᱩᱲᱤ ᱫᱚ ᱟᱯᱮ ᱵᱩᱡᱷᱟᱹᱣ ᱯᱮ, ᱠᱟᱛᱷᱟ ᱵᱩᱡᱷᱟᱹᱣ ᱯᱮ, ᱤᱧ ᱪᱮᱫ ᱤᱧ ᱞᱟᱹᱭᱮᱫᱼᱟ᱾ ᱢᱮᱱᱫᱚ ᱠᱟᱹᱢᱤ ᱠᱩᱲᱤ ᱜᱮ ᱵᱟᱯᱞᱟᱜ ᱯᱮ, ᱠᱟᱹᱢᱤ ᱠᱩᱲᱤ ᱜᱮ, ᱢᱮᱱᱠᱷᱟᱱ ᱞᱤᱢᱤᱴ ᱨᱮ ᱠᱟᱹᱢᱤᱭᱟᱭ, ᱠᱟᱛᱷᱟᱭ ᱟᱸᱡᱚᱢᱟ᱾ ᱡᱮ ᱨᱮᱞ ᱜᱟᱹᱰᱤ ᱮᱠᱥᱯᱨᱮᱥ ᱞᱮᱠᱟᱱ ᱠᱚ ᱠᱟᱹᱢᱤ ᱠᱩᱲᱤ ᱫᱚ ᱵᱟᱝᱟ᱾ ᱛᱟᱹᱠᱤᱡ ᱥᱟᱲᱟᱝ ᱤᱫᱤ ᱢᱮᱭᱟ, ᱪᱟᱦᱟᱧ ᱠᱚᱭ ᱠᱮᱫᱮ ᱠᱷᱟᱱ ᱫᱚ ᱦᱟᱹᱱᱤ ᱫᱩᱞ ᱟᱬᱜᱚ ᱟᱹᱫᱤᱧᱟᱭ ᱪᱮᱛᱟᱱ ᱠᱷᱚᱱ᱾ ᱡᱟᱦᱟᱸ ᱞᱮᱠᱟᱧ ᱠᱚᱭ ᱠᱮᱫᱟ, ᱮ ᱜᱚ ᱪᱟᱦᱟ ᱫᱮ, ᱟᱹᱪᱩᱨ ᱛᱟᱨᱟᱭᱮᱱᱟᱭ, ᱫᱩᱞ ᱛᱟᱨᱟ ᱟᱹᱫᱤᱧᱟᱭ᱾ ᱢᱟᱥᱮ ᱪᱟᱦᱟ ᱢᱮᱱᱛᱮ ᱥᱮ ᱡᱩᱫᱤ ᱥᱩᱱᱩᱢ ᱠᱚ ᱦᱩᱭ ᱠᱚᱜᱼᱟ, ᱞᱚᱞᱚ ᱥᱩᱱᱩᱢ ᱠᱚ, ᱛᱚᱵᱮ ᱫᱚ ᱚᱵᱚᱥᱛᱟ ᱛᱟᱦᱮᱸ ᱠᱚᱜᱼᱟ᱾ ᱵᱟᱝ, ᱵᱟᱝ ᱜᱟᱱᱚᱜᱼᱟ, ᱵᱟᱝ ᱜᱟᱱᱚᱜᱼᱟ, ᱵᱟᱝ ᱜᱟᱱᱚᱜᱼᱟ᱾ ᱢᱮᱛᱟᱭᱟᱹᱧ ᱛᱮᱦᱮᱧ ᱠᱷᱚᱡ ᱫᱚ ᱟᱞᱚᱢ ᱠᱟᱹᱢᱤᱭᱟ, ᱟᱞᱚᱢ ᱠᱟᱹᱢᱤᱭᱟ᱾ ᱵᱟᱨᱭᱟ ᱯᱮᱭᱟ ᱠᱟᱹᱢᱤᱧ ᱞᱟᱹᱭᱟᱭᱟ, ᱚᱱᱟᱜᱮᱧ ᱠᱟᱹᱢᱤ ᱦᱚᱪᱚᱭᱟ, ᱵᱟᱹᱲᱛᱤ ᱫᱚ ᱵᱟᱝ᱾ ᱵᱟᱯᱨᱮ, ᱡᱟᱦᱟᱸ ᱠᱚᱥᱴᱚᱧ ᱵᱩᱡᱷᱟᱹᱣ ᱠᱟᱜᱼᱟ ᱥᱮ, ᱳ ᱦᱚ ᱨᱮ, ᱳ ᱦᱚ ᱨᱮ᱾